ᱥᱮᱛᱟᱜ᱾ ᱟᱨ ᱟᱞᱮᱭᱟᱜ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧ ᱵᱚᱲᱫᱟ ᱵᱟᱡᱟᱨ ᱞᱮ ᱦᱮᱡ ᱟᱠᱟᱱᱟ, ᱢᱟᱨᱠᱮᱴ ᱞᱮ ᱦᱮᱡ ᱟᱠᱟᱱᱟ᱾ ᱫᱤᱱ ᱵᱮᱲᱟ ᱟᱠᱟᱱ ᱠᱷᱟᱱ ᱢᱟ ᱛᱟᱵᱚᱱ ᱥᱮᱛᱟᱜ ᱜᱮ, ᱟᱫᱚ ᱦᱟᱯᱮ ᱞᱮ ᱮᱦᱚᱵ ᱧᱚᱜᱟ᱾ ᱟᱨ ᱜᱤᱫᱽᱨᱟᱹ ᱠᱚ ᱪᱮᱫ ᱠᱚᱠᱚ ᱠᱤᱨᱤᱧᱮᱜᱼᱟ ᱛᱟᱞᱮ, ᱱᱚᱜᱼᱚᱭ ᱪᱮᱫ ᱠᱤᱨᱤᱧ ᱠᱚᱞᱮ ᱦᱮᱡ ᱟᱠᱟᱱᱟ, ᱧᱮᱞ ᱯᱮ᱾ ᱟᱞᱮ ᱜᱮ᱾ ᱪᱮᱫ ᱯᱮ ᱦᱟᱛᱟᱣᱮᱜᱼᱟ? घड़ी, घड़ी। हम लोग घड़ी ले रहे हैं। हम लोग ᱵᱟᱝᱟ, ᱞᱟᱡᱟᱜ ᱠᱟᱹᱱᱟᱹᱧ᱾ ᱥᱟᱱᱟᱢ ᱠᱚ ᱥᱟᱹᱜᱩᱱ ᱥᱮᱛᱟᱜ, ᱟᱞᱮᱭᱟᱜ ᱵᱞᱚᱜ ᱨᱮ ᱥᱟᱹᱜᱩᱱ ᱫᱟᱨᱟᱢ᱾ ᱱᱤᱛᱚᱝ ᱫᱚ ᱫᱚᱠᱟᱱ ᱦᱮᱡ ᱟᱠᱟᱱᱟ᱾ ᱵᱚᱦᱚᱲᱫᱟ ᱢᱟᱨᱠᱮᱴ ᱞᱮ ᱦᱮᱡ ᱟᱠᱟᱱᱟ᱾ ᱟᱨ ᱢᱟᱢᱚ ᱚᱲᱟᱜ ᱨᱮ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ ᱪᱮ ᱵᱟᱝ ᱢᱟᱢᱚ ᱚᱲᱟᱜ ᱵᱚᱱ? ᱦᱳᱭ᱾ ᱟᱨ ᱱᱚᱜᱼᱚᱭ ᱟᱠᱚ ᱵᱚᱭᱦᱟ ᱠᱚ ᱧᱟᱯᱟᱢ ᱟᱠᱟᱱ ᱠᱷᱟᱱ ᱫᱚ ᱫᱮᱞᱟ, ᱚᱱᱟ ᱠᱷᱟᱹᱛᱤᱨ ᱵᱟᱡᱟᱨ ᱞᱮ ᱦᱮᱡ ᱧᱚᱜ ᱟᱠᱟᱱᱟ᱾ ᱱᱤᱭᱟᱹ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱪᱮᱫ ᱠᱚᱞᱮ ᱪᱤᱠᱟᱹᱭᱟ ᱫᱮᱠᱷᱟᱣ ᱟᱯᱮᱭᱟᱞᱮ᱾ ᱱᱩᱠᱩ ᱧᱮᱞ ᱠᱚᱯᱮ, ᱜᱷᱩᱲᱤ ᱠᱚ ᱠᱤᱨᱤᱧ ᱟᱠᱟᱫᱼᱟ᱾ ᱪᱮᱫ ᱞᱮᱠᱟ ᱯᱮ ᱵᱩᱡᱷᱟᱹᱣᱮᱫᱼᱟ? ᱵᱮᱥ ᱜᱮ᱾ ᱟᱪᱪᱷᱟ᱾ ᱦᱳᱭ᱾ ᱟᱨ ᱚᱱᱠᱟ ᱜᱮ ᱚᱞᱚᱜ ᱯᱮ, ᱵᱟᱝᱠᱷᱟᱱ ᱫᱚ ᱜᱷᱩᱲᱤ ᱠᱚᱧ ᱤᱫᱤᱭᱟ᱾ ᱵᱮᱵᱤ ᱦᱮᱵᱮ ᱟᱠᱟᱫᱮ ᱟᱡ ᱠᱟᱹᱠᱤ ᱫᱚ᱾ ᱟᱨ ᱦᱟᱸᱰᱮ ᱫᱩᱲᱩᱵ ᱟᱠᱟᱱᱟᱭ᱾ ᱚᱱᱠᱟ ᱜᱮᱞᱮ ᱢᱟᱨᱠᱮᱴ ᱵᱟᱲᱟᱭᱮᱫᱼᱟ᱾ ᱫᱚᱠᱟᱱ ᱫᱚ ᱢᱟ ᱯᱚᱫᱽᱢᱟᱵᱚᱛᱤ ᱵᱚᱦᱚᱲᱫᱟ ᱨᱮ ᱢᱮᱱᱟᱜᱼᱟ᱾ ᱟᱨ ᱦᱤᱡᱩᱜ ᱯᱮ ᱟᱯᱮ, ᱮᱢᱟ ᱯᱮᱭᱟᱭ ᱠᱚᱢ ᱫᱟᱢ ᱛᱮᱦᱚᱸ᱾ ᱟᱨ ᱡᱚᱛᱚ ᱞᱮᱠᱟᱱᱟᱜ ᱮ ᱫᱚᱦᱚ ᱟᱠᱟᱫᱼᱟ ᱰᱤᱥᱠᱟᱣᱩᱱᱴ ᱛᱮ᱾ ᱱᱩᱭ ᱛᱟᱦᱮᱱᱟ, ᱱᱩᱭ ᱫᱟᱫᱟ ᱦᱚᱲᱮ ᱛᱟᱦᱮᱱᱟ ᱛᱟᱵᱚᱱ᱾ ᱟᱨ ᱱᱚᱛᱮ ᱫᱮᱠᱷᱟᱣ ᱟᱯᱮ ᱠᱟᱹᱱᱟᱹᱧ, ᱦᱟᱱᱛᱮ ᱨᱮᱦᱚᱸ ᱢᱤᱫᱴᱮᱡ ᱫᱟᱫᱟ ᱦᱚᱲᱮ ᱛᱟᱦᱮᱱᱟ᱾ ᱟᱯᱮ ᱦᱤᱡᱩᱜ ᱯᱮ᱾ ᱟᱨ ᱟᱞᱮ ᱦᱚᱸ ᱱᱚᱰᱮ ᱠᱷᱚᱱ ᱞᱮ ᱠᱤᱨᱤᱧ ᱠᱮᱜᱼᱟ, ᱟᱞᱮ ᱦᱚᱸᱞᱮ ᱠᱤᱨᱤᱧ ᱤᱫᱤ ᱠᱮᱜᱼᱟ, ᱟᱯᱮ ᱦᱚᱸᱞᱮ ᱞᱟᱹᱭ ᱟᱯᱮ ᱠᱟᱱᱟ᱾ ᱴᱷᱤᱠ ᱴᱷᱟᱠ ᱜᱮᱞᱮ ᱵᱩᱡᱷᱟᱹᱣ ᱠᱮᱜᱼᱟ, ᱚᱱᱟ ᱠᱷᱟᱹᱛᱤᱨ ᱛᱮ ᱟᱯᱮ ᱦᱚᱸᱞᱮ ᱞᱟᱹᱭ ᱧᱚᱜ ᱟᱯᱮ ᱠᱟᱱᱟ᱾ ᱟᱞᱮ ᱱᱤᱛᱚᱜ ᱨᱟᱡᱽ ᱯᱷᱮᱥᱚᱱ ᱞᱮ ᱦᱮᱡ ᱟᱠᱟᱱᱟ ᱟᱨ ᱱᱤᱛᱚᱜ ᱞᱮ ᱵᱚᱞᱚᱱ ᱠᱟᱱᱟ, ᱧᱮᱞ ᱯᱮ᱾ ᱟᱨ ᱪᱮᱫ ᱞᱮᱠᱟ, ᱪᱮᱫ ᱠᱚᱵᱚᱱ ᱠᱤᱨᱤᱧᱮᱜᱼᱟ, ᱧᱮᱞ ᱯᱮ ᱛᱟᱵᱚᱱ᱾ ᱱᱚᱜᱼᱚᱭ ᱱᱚᱝᱠᱟ ᱢᱮᱱᱟᱜ ᱠᱚᱣᱟ ᱱᱩᱠᱩ ᱫᱟᱫᱟ ᱛᱟᱠᱚ ᱠᱚ᱾ ᱟᱨ ᱫᱮᱞᱟ ᱵᱚᱱ ᱠᱤᱨᱤᱧᱟ, ᱪᱮᱫ ᱞᱮᱠᱟ ᱪᱮᱫ ᱠᱚᱠᱚ ᱮᱢᱚᱜ ᱠᱟᱱᱟ᱾ ᱱᱚᱜᱼᱚᱭ ᱥᱟᱢᱱᱮ ᱨᱮ ᱢᱮᱱᱟᱜᱼᱟ᱾ ᱟᱨ ᱱᱚᱰᱮ ᱫᱚ ᱠᱚᱲᱟ ᱠᱚᱣᱟᱜ ᱱᱚᱛᱮ ᱥᱟᱹᱲᱤ ᱠᱚ ᱱᱟᱦᱟᱜ, ᱟᱨ ᱱᱚᱛᱮ ᱱᱚᱝᱠᱟ᱾ ᱱᱚᱜᱼᱚᱭ ᱟᱞᱮ ᱨᱟᱡᱽ ᱯᱷᱮᱥᱚᱱ ᱞᱮ ᱦᱮᱡ ᱟᱠᱟᱱᱟ, ᱟᱨ ᱞᱮ ᱠᱤᱨᱤᱧ ᱞᱟᱹᱜᱤᱫ᱾ ᱪᱮᱫ ᱠᱚᱞᱮ ᱠᱤᱨᱤᱧᱮᱜᱼᱟ, ᱟᱯᱮ ᱞᱮ ᱫᱮᱠᱷᱟᱣ ᱟᱯᱮᱭᱟ᱾ ᱟᱨ ᱪᱮᱫ ᱞᱮᱠᱟ ᱠᱚ ᱮᱢᱚᱜ ᱠᱟᱱᱟ, ᱟᱯᱮ ᱦᱚᱸ ᱟᱞᱮ ᱥᱟᱞᱟᱜ ᱛᱮ ᱛᱟᱦᱮᱱ ᱯᱮ᱾ ᱯᱟᱥᱴᱟ ᱫᱚ ᱥᱟᱹᱲᱤ ᱠᱚ, ᱥᱟᱹᱲᱤ ᱠᱚᱞᱮ ᱧᱮᱞ ᱧᱚᱜᱟ᱾ ᱟᱯᱮ ᱦᱚᱸ ᱱᱟᱦᱟᱜ ᱞᱮ ᱪᱮᱫ ᱞᱮᱠᱟᱱᱟᱜ ᱠᱚᱞᱮ ᱠᱤᱨᱤᱧᱮᱜᱼᱟ, ᱟᱯᱮ ᱞᱮ ᱫᱮᱠᱷᱟᱣ ᱟᱯᱮ ᱠᱟᱱᱟ᱾ ᱱᱚᱜᱼᱚᱭ ᱱᱚᱣᱟ ᱯᱟᱥᱴᱟ ᱫᱚ ᱥᱟᱹᱲᱤ ᱠᱚᱦᱚᱸ, ᱱᱚᱣᱟ ᱯᱟᱥᱴᱟ ᱦᱚᱸ᱾ ᱨᱚ ᱯᱟᱸᱡᱟᱭᱤᱧ ᱠᱟᱱᱟ᱾ ᱠᱚ ᱫᱩᱲᱩᱵ ᱴᱷᱤᱠ ᱟᱠᱟᱱᱟ᱾ ᱠᱤᱨᱤᱧ ᱞᱟᱹᱜᱤᱫ ᱞᱮ ᱫᱩᱲᱩᱵ ᱟᱠᱟᱱᱟ, ᱵᱮᱵᱤ ᱫᱚ ᱛᱟᱞᱮ ᱡᱟᱹᱯᱤᱫ ᱟᱠᱟᱫᱼᱟᱭ᱾ ᱟᱨ ᱦᱟᱹᱱᱤ ᱫᱚ ᱟᱹᱲᱤᱥᱚᱜ ᱠᱟᱱᱟ, ᱪᱮᱫ ᱠᱚ ᱵᱟᱞᱮ ᱠᱤᱨᱤᱧ ᱥᱮᱴᱮᱨ ᱠᱟᱱᱟ, ᱵᱚᱸᱜᱟ ᱫᱚ ᱯᱟᱪᱷᱮ ᱞᱮ ᱥᱮᱨᱮᱧ ᱞᱮ ᱠᱤᱨᱤᱧ ᱠᱮᱜᱼᱟ᱾ ᱟᱨ ᱪᱮᱛᱟᱱ ᱥᱮᱫ ᱞᱮ ᱪᱟᱞᱟᱣ ᱧᱚᱜᱚᱜ ᱠᱟᱱᱟ, ᱪᱮᱫ ᱠᱚᱠᱚ ᱫᱚᱦᱚ ᱟᱠᱟᱜᱼᱟ᱾ ᱟᱨ ᱟᱯᱮ ᱦᱚᱸ ᱦᱤᱡᱩᱜ ᱯᱮ ᱨᱟᱡᱽ ᱯᱷᱮᱥᱚᱱ᱾ ᱟᱨ ᱟᱯᱮ ᱠᱩᱥᱤ ᱞᱮᱠᱟᱱᱟᱜ ᱵᱟᱪᱷᱟᱣ ᱛᱮ ᱤᱫᱤ ᱡᱚᱝ ᱯᱮ᱾ ᱟᱨ ᱧᱮᱞᱚᱜ ᱟᱨᱦᱚᱸ ᱵᱚᱱ ᱫᱮᱠᱷᱟᱣ ᱯᱮᱭᱟᱹᱧ ᱟᱨ ᱪᱮᱫ ᱠᱚ᱾ ᱱᱚᱜᱼᱚᱭ ᱱᱚᱣᱟ ᱠᱚᱠᱚ ᱤᱭᱟᱹ ᱟᱠᱟᱜᱼᱟ᱾ ᱱᱚᱣᱟ ᱠᱚᱠᱚ ᱫᱚᱦᱚ ᱟᱠᱟᱫ ᱛᱟᱵᱚᱱ᱾ ᱟᱨ ᱱᱚᱣᱟ ᱵᱮᱥ ᱵᱮᱥ ᱜᱮᱠᱚ ᱫᱚᱦᱚ ᱟᱠᱟᱜᱼᱟ᱾ ᱟᱞᱮ ᱞᱮ ᱧᱮᱞᱮᱫᱼᱟ ᱞᱮ᱾ ᱩᱱᱠᱩ ᱧᱮᱞᱮ ᱯᱮ, ᱪᱤᱞᱤ ᱠᱚ ᱥᱟᱵ ᱟᱹᱜᱩ ᱟᱠᱟᱫᱮᱭᱟ᱾ ᱠᱤᱨᱤᱧ ᱦᱩᱭ ᱠᱮᱜᱼᱟ ᱞᱮ, ᱱᱤᱛᱚᱜ ᱫᱚᱞᱮ ᱟᱬᱜᱚᱱ ᱠᱟᱱᱟ᱾ ᱪᱮᱛᱟᱱ ᱢᱚᱜ ᱨᱮᱞᱮ ᱨᱟᱠᱟᱵ ᱞᱮᱱ ᱛᱟᱦᱮᱱᱚᱜ᱾ ᱜᱤᱫᱽᱨᱟᱹ ᱠᱚᱫᱚ ᱠᱚ ᱢᱟᱲᱟᱝ ᱠᱟᱱᱟ, ᱢᱟᱲᱟᱝ ᱨᱮ ᱢᱮᱱᱟᱜ ᱠᱚᱣᱟ᱾ ᱛᱟᱡᱽ ᱯᱷᱮᱥᱚᱱ ᱨᱮ ᱱᱤᱛᱚᱜ ᱞᱮ ᱠᱤᱨᱤᱧ ᱦᱩᱭ ᱠᱮᱜᱼᱟ ᱟᱨ ᱞᱮ ᱪᱟᱞᱟᱜ ᱞᱟᱹᱜᱤᱫ᱾ ᱟᱯᱮ ᱦᱚᱸ ᱦᱤᱡᱩᱜ ᱯᱮ, ᱱᱚᱰᱮ ᱠᱷᱚᱱ ᱤᱫᱤ ᱯᱮ᱾ ᱟᱞᱮ ᱦᱚᱸ ᱵᱮᱥ ᱜᱮᱞᱮ ᱵᱩᱡᱷᱟᱹᱣ ᱠᱮᱜᱼᱟ᱾ ᱟᱨ ᱟᱯᱮ ᱪᱮᱫ ᱞᱮᱠᱟ ᱵᱩᱡᱷᱟᱹᱣ ᱱᱟᱦᱟᱜ ᱯᱮ ᱞᱟᱹᱭ ᱯᱮ᱾ ᱱᱚᱣᱟ ᱫᱚ ᱵᱚᱦᱚᱲᱫᱟ ᱨᱮ ᱯᱟᱲᱟᱜᱼᱟ᱾ ᱱᱚᱣᱟ ᱵᱚᱦᱚᱲᱫᱟ ᱨᱮᱱᱟᱜ ᱢᱟᱨᱠᱮᱴ ᱠᱚ ᱢᱮᱱᱟᱜᱼᱟ᱾ ᱱᱚᱰᱮ ᱵᱳᱭ ᱫᱚᱠᱟᱱ ᱞᱮ ᱦᱮᱡ ᱧᱚᱜ ᱟᱠᱟᱱᱟ᱾ ᱦᱟᱱᱟ ᱚᱱᱛᱮ ᱠᱚᱦᱚᱸ ᱢᱮᱱᱟᱜᱼᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮ ᱵᱚᱱ ᱢᱩᱪᱟᱹᱫᱟ᱾ ᱧᱟᱯᱟᱢ ᱟᱵᱚᱱ ᱱᱟᱣᱟ ᱵᱷᱤᱰᱤᱭᱳ ᱨᱮ᱾ ᱪᱮᱫ ᱞᱮᱠᱟ ᱯᱮ ᱵᱩᱡᱷᱟᱹᱣᱮᱫᱼᱟ, ᱠᱚᱢᱮᱱᱴ ᱟᱛᱮ ᱞᱟᱹᱭ ᱯᱮ᱾ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱡᱚᱦᱟᱨ ᱜᱮ, ᱵᱟᱭ᱾